ᱟᱵᱚᱣᱟᱜ ᱵᱚᱸᱜᱟ ᱵᱩᱨᱩ ᱫᱚᱨᱠᱟᱨ ᱠᱟᱱᱟ, ᱠᱟᱨᱚᱱ ᱵᱚᱸᱜᱟ ᱵᱩᱨᱩ ᱫᱚ ᱢᱤᱫᱴᱮᱱ ᱜᱟᱨᱡᱮᱱ ᱞᱮᱠᱟ ᱠᱟᱱ ᱛᱟᱵᱚᱱᱟ ᱠᱚ, ᱡᱟᱦᱟᱸᱭ ᱴᱷᱮᱱ ᱟᱵᱚ ᱮᱲᱮ ᱠᱟᱛᱷᱟ ᱵᱟᱵᱚᱱ ᱞᱟᱹᱭ ᱫᱟᱲᱮᱭᱟᱜᱼᱟ᱾ ᱟᱭᱳ ᱵᱟᱵᱟ ᱦᱚᱸᱠᱚ ᱮᱲᱮᱭᱮᱫ ᱠᱚᱣᱟ, ᱢᱮᱱᱠᱷᱟᱱ ᱵᱚᱸᱜᱟ ᱵᱩᱨᱩ ᱫᱚ ᱮᱢᱚᱱ ᱢᱤᱫᱴᱮᱡ ᱡᱤᱱᱤᱥ ᱠᱟᱱ ᱛᱟᱵᱚᱱᱟ, ᱮᱢᱚᱱ ᱢᱤᱫᱴᱮᱡ ᱵᱚᱸᱜᱟ ᱩᱯᱨᱩᱢ ᱟᱵᱚ ᱵᱚᱱ ᱧᱟᱢ ᱟᱠᱟᱫᱼᱟ, ᱡᱟᱦᱟᱸ ᱴᱷᱮᱱ ᱮᱲᱮ ᱠᱟᱛᱷᱟ ᱵᱟᱵᱚᱱ ᱞᱟᱹᱭ ᱫᱟᱲᱮᱭᱟᱜᱼᱟ᱾ ᱚᱱᱟ ᱠᱷᱟᱹᱛᱤᱨ ᱟᱵᱚᱣᱟᱜ ᱵᱚᱸᱜᱟ ᱵᱩᱨᱩ ᱫᱚᱨᱠᱟᱨ᱾ ᱢᱮᱱᱠᱷᱟᱱ ᱡᱟᱦᱟᱸ ᱫᱚ ᱵᱟᱹᱲᱤᱡ ᱵᱚᱸᱜᱟ ᱵᱩᱨᱩ, ᱡᱟᱦᱟᱸᱛᱮ ᱮᱴᱟᱜ ᱠᱤᱪᱷᱩ ᱵᱚᱱ ᱥᱮᱬᱟᱭᱟ, ᱟᱸᱫᱷᱟ ᱯᱟᱹᱛᱭᱟᱹᱣ ᱞᱮᱠᱟ ᱵᱚᱱ ᱢᱚᱱᱮᱭᱟ ᱟᱨ ᱚᱱᱟ ᱠᱷᱟᱹᱛᱤᱨ ᱵᱚᱱ ᱠᱨᱟᱭᱤᱢᱟ, ᱚᱱᱟᱴᱟᱜ ᱵᱚᱸᱜᱟ ᱵᱩᱨᱩ ᱟᱞᱚ ᱦᱩᱭᱩᱜ ᱢᱟ ᱢᱮᱱᱛᱮ ᱜᱚᱢᱠᱮᱭ ᱞᱟᱹᱭ ᱦᱚᱪᱚ ᱠᱮᱜᱼᱟ᱾ ᱡᱟᱦᱟᱸ ᱱᱟᱭᱠᱮᱭᱟᱜ ᱵᱚᱸᱜᱟ ᱵᱩᱨᱩ ᱠᱚᱣᱟ, ᱱᱟᱯᱟᱭ ᱱᱟᱭᱠᱮ, ᱵᱮᱥ ᱱᱟᱭᱠᱮ, ᱱᱟᱭᱠᱮ ᱱᱟᱯᱟᱭ ᱠᱮ ᱡᱟᱦᱟᱸᱭ ᱢᱮᱱᱮᱫ, ᱱᱩᱠᱩᱣᱟᱜ ᱵᱚᱸᱜᱟ ᱵᱩᱨᱩ ᱫᱚ ᱥᱚᱨᱮᱥ ᱜᱮᱭᱟ, ᱢᱮᱱᱠᱷᱟᱱ ᱚᱡᱷᱟ ᱜᱩᱨᱩ, ᱛᱟᱱᱛᱨᱤᱠ, ᱡᱳᱛᱤᱥᱤ, ᱱᱩᱠᱩ ᱠᱚᱣᱟᱜ ᱵᱚᱸᱜᱟ ᱵᱩᱨᱩ ᱫᱚ ᱢᱤᱫᱴᱮᱡ ᱟᱸᱫᱷᱟ ᱯᱟᱹᱛᱭᱟᱹᱣ ᱠᱟᱱᱟ ᱟᱨ ᱱᱚᱣᱟ ᱫᱚ ᱟᱞᱚᱵᱚᱱ ᱪᱟᱞᱟᱜ ᱢᱟ, ᱟᱞᱚᱵᱚᱱ ᱰᱟᱨᱦᱟᱜ ᱢᱟ ᱢᱮᱱᱛᱮ ᱜᱚᱢᱠᱮᱭᱟᱜ ᱠᱟᱛᱷᱟ ᱞᱮᱠᱟᱛᱮ ᱵᱟᱲᱟᱭᱮᱱᱟ᱾ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ, ᱛᱮᱦᱮᱧ ᱥᱟᱶᱛᱟ ᱮᱵᱷᱮᱱ ᱫᱤᱥᱚᱢ ᱡᱟᱠ ᱨᱮ ᱫᱟᱬᱟᱱ ᱠᱟᱱᱟ ᱟᱨ ᱥᱟᱶᱛᱟ ᱨᱮᱱᱟᱜ ᱡᱟᱦᱟᱸ ᱛᱤᱱᱟᱹᱜ ᱡᱚᱲᱟᱣ ᱟᱠᱟᱱ ᱥᱩᱠ ᱟᱱᱟᱜ ᱫᱩᱠ ᱟᱱᱟᱜ ᱟᱵᱚᱣᱟᱜ ᱥᱮᱵᱟ ᱥᱮᱨᱣᱟ ᱠᱷᱚᱱ ᱮᱦᱚᱵ ᱠᱟᱛᱮᱫ ᱵᱚᱸᱜᱟ ᱵᱩᱨᱩᱣᱟᱜ ᱥᱟᱱᱟᱢᱟᱜ ᱠᱷᱚᱵᱚᱨᱮ ᱪᱮᱥᱴᱟᱭᱮᱫᱼᱟ ᱟᱵᱚ ᱥᱟᱶᱛᱟ ᱨᱮᱱ ᱢᱟᱹᱱᱢᱤ ᱠᱚᱴᱷᱮᱱ ᱥᱮᱴᱮᱨ ᱞᱟᱹᱜᱤᱫ᱾ ᱟᱨ ᱱᱤᱛᱚᱜ ᱥᱚᱢᱚᱭ ᱨᱮᱵᱚᱱ ᱧᱮᱞᱮᱫᱼᱟ ᱟᱹᱰᱤ ᱢᱟᱨᱟᱝ ᱢᱤᱫᱴᱮᱱ ᱴᱨᱮᱱᱰᱤᱝ ᱴᱚᱯᱤᱠ ᱟᱞᱳᱪᱚᱱᱟᱜ ᱠᱟᱱᱟ, ᱜᱩᱨᱞᱟᱹᱜ ᱠᱟᱱᱟ, ᱢᱟᱸᱰᱨᱟᱜ ᱠᱟᱱᱟ ᱥᱳᱥᱟᱞ ᱢᱤᱰᱤᱭᱟ ᱨᱮ, ᱡᱟᱦᱟᱸ ᱫᱚ ᱵᱚᱸᱜᱟ ᱫᱟᱲᱮ ᱢᱮᱱᱟᱜᱼᱟ ᱥᱮ ᱵᱟᱹᱱᱩᱜᱼᱟ᱾ ᱟᱨ ᱚᱱᱟ ᱞᱮᱠᱟᱛᱮ ᱵᱟᱝᱢᱟ ᱟᱨ ᱢᱤᱫᱴᱮᱡ ᱡᱟᱦᱟᱸ ᱰᱟᱦᱟᱨ ᱟᱵᱚᱣᱟᱜ ᱥᱟᱭᱮᱱᱥ, ᱠᱤᱪᱷᱩ ᱫᱤᱱ ᱢᱟᱲᱟᱝ ᱵᱚᱱ ᱧᱮᱞ ᱠᱮᱜᱼᱟ ᱥᱟᱶᱛᱟ ᱮᱵᱷᱮᱱ ᱨᱮ ᱢᱤᱫᱴᱮᱱ ᱞᱟᱭᱤᱵᱷ ᱪᱟᱹᱞᱩᱭᱮᱱᱟ ᱵᱷᱤᱰᱤᱭᱳ ᱢᱚᱫᱚᱱ ᱦᱮᱢᱵᱨᱚᱢ ᱟᱨ ᱨᱚᱵᱤᱱ ᱦᱮᱢᱵᱨᱚᱢᱟᱜ᱾ ᱢᱮᱱᱠᱷᱟᱱ ᱱᱤᱛᱚᱜᱟᱜ ᱥᱚᱢᱟᱡᱽ ᱨᱮ ᱟᱹᱰᱤ ᱢᱟᱨᱟᱝ ᱠᱩᱠᱞᱤ ᱨᱟᱠᱟᱵ ᱠᱟᱱᱟ, ᱥᱟᱹᱨᱤᱜᱮ ᱵᱚᱸᱜᱟ ᱵᱩᱨᱩ ᱵᱚᱱ ᱵᱟᱹᱜᱤᱭᱟ ᱥᱮ ᱥᱟᱭᱮᱱᱥ ᱜᱮᱵᱚᱱ ᱟᱯᱱᱟᱨᱟ ᱥᱮ ᱥᱟᱭᱮᱱᱥ ᱜᱮᱵᱚᱱ ᱵᱟᱹᱜᱤᱭᱟ? ᱱᱚᱣᱟ ᱟᱹᱰᱤ ᱢᱟᱨᱟᱝ ᱢᱤᱫᱴᱮᱱ ᱢᱩᱫᱽᱫᱟ ᱨᱟᱠᱟᱵ ᱟᱠᱟᱱᱟ᱾ ᱢᱮᱱᱠᱷᱟᱱ ᱱᱤᱛᱚᱜ ᱵᱚᱱ ᱧᱮᱞᱮᱜᱼᱟ ᱵᱟᱦᱟ ᱜᱟᱲ ᱨᱮ ᱥᱟᱶᱛᱟ ᱨᱮᱱ ᱟᱹᱰᱤᱜᱟᱱ ᱢᱟᱹᱱᱢᱤ ᱠᱚ ᱦᱤᱡᱩᱜ ᱠᱟᱱᱟ ᱟᱠᱚᱣᱟᱜ ᱦᱚᱲᱢᱚ ᱡᱤᱣᱤ ᱱᱟᱯᱟᱭ ᱛᱟᱦᱮᱱ ᱵᱟᱠᱷᱨᱟ, ᱚᱱᱟ ᱥᱟᱶᱛᱮ ᱥᱟᱶᱛᱟ ᱨᱮᱱᱟᱜ ᱡᱟᱦᱟᱸ ᱛᱤᱱᱟᱹᱜ ᱱᱮᱭᱟᱢ ᱱᱮᱢᱟᱪᱟᱨ, ᱵᱚᱸᱜᱟ ᱵᱩᱨᱩ, ᱥᱮᱵᱟ ᱥᱮᱨᱣᱟ, ᱱᱚᱣᱟ ᱠᱚᱦᱚᱸ ᱠᱚ ᱵᱟᱲᱟᱭ ᱞᱟᱹᱜᱤᱫᱚᱜ ᱠᱟᱱᱟ᱾ ᱛᱟᱦᱚᱞᱮ ᱡᱩᱫᱤ ᱱᱤᱛᱚᱜ ᱵᱚᱸᱜᱟ ᱵᱩᱨᱩ ᱜᱮ ᱵᱟᱹᱱᱩᱜ ᱠᱚᱣᱟ ᱢᱮᱱᱛᱮ ᱵᱚᱱ ᱢᱮᱱᱟ, ᱛᱟᱦᱚᱞᱮ ᱱᱚᱣᱟ ᱠᱚ ᱥᱮᱵᱟ ᱥᱮᱨᱣᱟ ᱵᱟᱧᱪᱟᱣ ᱠᱟᱛᱮ ᱜᱮ ᱪᱮᱫ ᱞᱟᱵᱷ? ᱛᱚ ᱚᱱᱠᱟᱱᱟᱜ ᱡᱟᱭᱜᱟ ᱨᱮᱞᱤᱧ ᱦᱮᱡ ᱟᱠᱟᱱᱟ ᱡᱟᱦᱟᱸ ᱨᱮᱫᱚ ᱥᱟᱱᱟᱢᱟᱜ ᱟᱥᱟᱜ ᱟᱹᱞᱤᱧ ᱡᱮ ᱮᱱᱥᱟᱨ ᱠᱚ ᱮᱢᱟ, ᱫᱤᱥᱚᱢ ᱡᱟᱠ ᱨᱮᱱ ᱢᱟᱱᱣᱟ ᱠᱚ ᱥᱚᱫᱚᱨ ᱟᱠᱚᱣᱟ᱾ ᱛᱚ ᱯᱩᱭᱞᱩ ᱨᱮ ᱠᱩᱠᱞᱤ ᱱᱤᱛᱚᱜ ᱱᱚᱰᱮ ᱵᱟᱦᱟ ᱜᱟᱲ ᱴᱷᱮᱱ ᱵᱚᱱ ᱫᱚᱦᱚᱭᱟ, ᱡᱟᱦᱟᱸ ᱱᱚᱰᱮ ᱵᱚᱱ ᱧᱟᱢ ᱟᱠᱟᱫ ᱠᱚᱣᱟ ᱟᱵᱚᱨᱮᱱ ᱩᱯᱨᱩᱢ ᱮᱢ ᱨᱮᱱᱟᱜ ᱫᱚᱨᱠᱟᱨ ᱵᱟᱹᱱᱩᱜᱼᱟ, ᱟᱵᱚᱨᱮᱱ ᱵᱟᱦᱟ ᱜᱟᱲ ᱨᱮᱱ ᱢᱟᱨᱟᱝ ᱱᱟᱭᱠᱮ ᱵᱟᱵᱟ ᱢᱟᱹᱱ ᱢᱟᱱᱚᱛᱟᱱ ᱠᱟᱹᱱᱟᱹᱭ ᱠᱤᱥᱠᱩ ᱜᱚᱢᱠᱮ, ᱚᱱᱟ ᱥᱟᱶᱛᱮ ᱱᱚᱰᱮ ᱟᱵᱚᱨᱮᱱ ᱵᱟᱦᱟ ᱜᱟᱲ ᱨᱮᱱ ᱢᱩᱛᱩᱞ ᱠᱷᱩᱱᱴᱤ ᱢᱟᱹᱡᱷᱤ ᱵᱟᱵᱟ, ᱡᱟᱦᱟᱸ ᱱᱚᱰᱮᱱᱟᱜ ᱥᱩᱠ ᱫᱩᱠ ᱜᱩᱜᱩ ᱵᱷᱟᱹᱨᱭᱟᱹ ᱠᱟᱛᱮ ᱤᱫᱤᱭᱮᱫᱼᱟᱭ ᱟᱭᱟᱜ ᱛᱟᱨᱮᱱ ᱨᱮ ᱞᱟᱫᱮ ᱠᱟᱛᱮ, ᱢᱟᱱᱚᱛᱟᱱ ᱥᱩᱱᱤᱞ ᱠᱤᱥᱠᱩ ᱜᱚᱢᱠᱮ᱾ ᱚᱱᱟ ᱥᱟᱶᱛᱮ ᱵᱟᱦᱟ ᱜᱟᱲ ᱨᱮᱱ ᱟᱵᱚᱨᱮᱱ ᱠᱟᱹᱢᱤᱭᱟᱹ ᱢᱮᱱᱟᱭ ᱜᱮᱭᱟ ᱱᱚᱰᱮ, ᱥᱟᱶᱛᱮ ᱟᱨᱚ ᱱᱚᱰᱮ ᱠᱮᱢᱮᱨᱟ ᱵᱮᱠ ᱥᱟᱭᱤᱰ ᱨᱮᱦᱚᱸ ᱢᱮᱱᱟᱜ ᱠᱚᱜᱮᱭᱟ᱾ ᱛᱚ ᱜᱚᱢᱠᱮ, ᱢᱟ ᱥᱟᱹᱜᱩᱱ ᱟᱛᱟᱝ ᱫᱟᱨᱟᱢ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱡᱚᱦᱟᱨ ᱜᱮ᱾ ᱛᱚ ᱱᱤᱛᱚᱜ ᱥᱚᱢᱚᱭ ᱨᱮ ᱠᱟᱹᱴᱤᱡ ᱠᱩᱠᱞᱤ ᱛᱮᱞᱤᱧ ᱵᱟᱫᱽᱫᱷᱚᱜ ᱠᱟᱱᱟ᱾ ᱟᱥᱚᱞ ᱠᱟᱛᱷᱟ ᱱᱚᱣᱟ ᱠᱟᱱᱟ, ᱱᱤᱛᱚᱜ ᱵᱚᱱ ᱧᱮᱞᱮᱫᱼᱟ ᱡᱮ ᱵᱚᱸᱜᱟ ᱵᱩᱨᱩ ᱦᱚᱸᱵᱚᱱ ᱵᱚᱸᱜᱟᱭᱮᱫ ᱜᱮ ᱥᱮᱫᱟᱭ ᱠᱷᱚᱡ ᱜᱮ, ᱢᱮᱱᱠᱷᱟᱱ ᱵᱚᱸᱜᱟ ᱥᱮᱵᱟ ᱥᱮᱵᱟ ᱛᱮᱜᱮ ᱟᱵᱮᱱᱟᱜ ᱠᱟᱛᱷᱟ ᱨᱮ ᱟᱸᱡᱚᱢ ᱟᱠᱟᱱᱟ ᱥᱮ ᱵᱟᱝᱢᱟ ᱵᱷᱟᱜᱮ ᱵᱚᱸᱜᱟ ᱵᱟᱹᱲᱤᱡ ᱵᱚᱸᱜᱟ ᱱᱚᱝᱠᱟ ᱢᱮᱱᱟᱜ ᱠᱚᱣᱟ᱾ ᱛᱚ ᱚᱱᱟ ᱠᱷᱚᱱᱟᱜ ᱢᱟᱲᱟᱝ ᱢᱤᱫᱴᱮᱡ ᱠᱩᱠᱞᱤ ᱟᱹᱞᱤᱧᱟᱜ ᱢᱚᱱᱮ ᱨᱮ ᱢᱮᱱᱟᱜᱼᱟ, ᱡᱟᱦᱟᱸ ᱫᱚ ᱫᱤᱥᱚᱢ ᱦᱚᱲᱟᱜ ᱠᱩᱠᱞᱤ ᱠᱟᱱᱟ, ᱡᱟᱦᱟᱸ ᱫᱚ ᱟᱸᱫᱷᱟ ᱯᱟᱹᱛᱭᱟᱹᱣ᱾ ᱟᱫᱚ ᱱᱚᱣᱟ ᱟᱸᱫᱷᱟ ᱯᱟᱹᱛᱭᱟᱹᱣ ᱫᱚ ᱪᱮᱫ ᱵᱚᱱ ᱢᱮᱛᱟᱜᱼᱟ? ᱟᱸᱫᱷᱟ ᱯᱟᱹᱛᱭᱟᱹᱣ ᱫᱚ ᱪᱮᱫ ᱠᱟᱱᱟ? ᱟᱸᱫᱷᱟ ᱯᱟᱹᱛᱭᱟᱹᱣ ᱫᱚ ᱚᱠᱟᱴᱟᱜ ᱮᱢ ᱠᱟᱹᱢᱤ ᱞᱮᱠᱷᱟᱡ ᱠᱚ ᱢᱮᱛᱟᱜᱼᱟ? ᱟᱨ ᱟᱸᱫᱷᱟ ᱯᱟᱹᱛᱭᱟᱹᱣ ᱨᱮᱱ ᱠᱤ ᱵᱚᱸᱜᱟ ᱵᱩᱨᱩ ᱢᱮᱱᱟᱜ ᱠᱚᱣᱟ? ᱟᱸᱫᱷᱟ ᱯᱟᱹᱛᱭᱟᱹᱣ ᱤᱫᱤ ᱠᱟᱛᱮᱫ ᱟᱵᱮᱱᱟᱜ ᱩᱭᱦᱟᱹᱨ ᱥᱮ ᱫᱤᱥᱚᱢ ᱦᱚᱲ ᱪᱮᱫ ᱞᱮᱠᱟ ᱵᱮᱱ ᱞᱟᱹᱭ ᱟᱠᱚᱣᱟ? ᱦᱮᱸ, ᱡᱚᱦᱟᱨ ᱜᱮ᱾ ᱦᱮᱸ, ᱡᱟᱦᱟᱸ ᱟᱸᱫᱷᱟ ᱯᱟᱹᱛᱭᱟᱹᱣ, ᱟᱸᱫᱷᱟ ᱯᱟᱹᱛᱭᱟᱹᱣ ᱡᱟᱦᱟᱸ ᱫᱤᱠᱩ ᱛᱮᱠᱚ ᱢᱮᱛᱟᱜ ᱠᱟᱱᱟ ᱚᱱᱫᱷᱚ ᱵᱤᱥᱥᱟᱥ, ᱦᱮᱸ, ᱚᱱᱟ ᱢᱮᱱᱟᱜᱼᱟ᱾ ᱟᱸᱫᱷᱟ ᱯᱟᱹᱛᱭᱟᱹᱣ ᱦᱚᱸ ᱢᱮᱱᱟᱜᱼᱟ, ᱡᱟᱦᱟᱸ ᱚᱱᱫᱷᱚ ᱵᱤᱥᱥᱟᱥ, ᱚᱱᱟ ᱦᱚᱸ ᱢᱮᱱᱟᱜᱼᱟ, ᱥᱮ ᱡᱟᱦᱟᱸ ᱟᱸᱫᱷᱟ ᱯᱟᱹᱛᱭᱟᱹᱣ, ᱟᱸᱫᱷᱟ ᱵᱤᱥᱥᱟᱹᱥ ᱢᱮᱱᱟᱜᱼᱟ᱾ ᱛᱮᱦᱮᱧ ᱟᱸᱫᱷᱟ ᱯᱟᱹᱛᱭᱟᱹᱣ ᱥᱮ ᱟᱸᱫᱷᱟ ᱵᱤᱥᱥᱟᱹᱥ ᱨᱮᱱ ᱡᱟᱦᱟᱸᱭ ᱵᱚᱸᱜᱟ ᱵᱩᱨᱩ ᱠᱟᱱᱟ ᱠᱚ, ᱩᱱᱠᱩ ᱫᱚ ᱚᱱᱮᱧ ᱞᱟᱹᱭᱮᱫᱼᱟ ᱵᱟᱹᱲᱤᱡ ᱵᱚᱸᱜᱟ᱾ ᱛᱮᱦᱮᱧ ᱵᱟᱹᱲᱤᱡ ᱵᱚᱸᱜᱟ ᱢᱮᱱᱟᱜ ᱠᱚ ᱠᱷᱟᱹᱛᱤᱨ ᱜᱮ ᱦᱟᱸᱜ ᱵᱷᱟᱜᱮ ᱵᱚᱸᱜᱟ ᱦᱚᱸ ᱢᱮᱱᱟᱜ ᱠᱚᱣᱟ᱾ ᱛᱮᱦᱮᱧ ᱫᱤᱠᱩ ᱯᱩᱥᱤ ᱠᱚ ᱟᱵᱚ ᱢᱤᱫᱴᱟᱝ ᱠᱟᱛᱷᱟ ᱠᱚ ᱞᱟᱹᱭ ᱟᱸᱡᱚᱢ ᱟᱵᱚᱱᱟ, "ᱤᱭᱮ ᱰᱟᱹᱱ ᱯᱟᱹᱱ ᱵᱷᱩᱛ ᱮᱜᱩᱞᱳ ᱠᱤᱪᱷᱩ ᱱᱮᱭ, ᱮᱴᱟ ᱚᱱᱫᱷᱚ ᱵᱤᱥᱥᱟᱥ, ᱮᱴᱟ ᱠᱩᱥᱚᱝᱥᱠᱟᱨ᱾" ᱢᱮᱱᱠᱷᱟᱱ ᱩᱱᱠᱩ ᱫᱤᱠᱩ ᱯᱩᱥᱤ ᱜᱮ ᱟᱠᱚ ᱱᱟᱯᱟᱭ ᱛᱟᱦᱮᱱ ᱠᱷᱟᱹᱛᱤᱨ, ᱥᱮ ᱮᱴᱟᱜ ᱡᱟᱹᱛ ᱪᱷᱟᱹᱛᱤᱠ ᱠᱚ ᱡᱟᱦᱟᱸ ᱜᱮᱵᱚᱱ ᱧᱮᱞ ᱟᱠᱟᱫ ᱠᱚᱣᱟ, ᱤᱝᱨᱮᱡᱽ ᱠᱚ, ᱫᱤᱠᱩ ᱯᱩᱥᱤ ᱠᱚ, ᱩᱱᱠᱩ ᱟᱠᱚ ᱱᱟᱯᱟᱭ ᱛᱟᱦᱮᱱ ᱠᱷᱟᱹᱛᱤᱨ ᱚᱠᱟ ᱞᱮᱠᱟ ᱟᱸᱫᱷᱟ ᱵᱤᱥᱥᱟᱹᱥ ᱢᱮᱱᱟᱜᱼᱟ, ᱚᱱᱫᱷᱚ ᱵᱤᱥᱥᱟᱹᱥ ᱢᱮᱱᱟᱜᱼᱟ, ᱚᱱᱠᱟᱜᱮ ᱢᱟᱨᱥᱟᱞ ᱵᱤᱥᱥᱟᱹᱥ ᱦᱚᱸ ᱢᱮᱱᱟᱜᱼᱟ᱾ ᱟᱸᱫᱷᱟ ᱵᱤᱥᱥᱟᱹᱥ ᱨᱮᱱ ᱵᱚᱸᱜᱟ ᱵᱩᱨᱩ ᱜᱮ ᱡᱟᱦᱟᱸ ᱚᱱᱮ ᱵᱟᱨ ᱵᱟᱨ ᱞᱤᱧ ᱞᱟᱹᱭᱟ, ᱡᱟᱦᱟᱸ ᱵᱟᱹᱲᱤᱡ ᱵᱚᱸᱜᱟ ᱵᱩᱨᱩ ᱠᱟᱱᱟ ᱠᱚ, ᱡᱟᱦᱟᱸ ᱟᱸᱫᱷᱟ ᱵᱤᱥᱥᱟᱹᱥ, ᱟᱸᱫᱷᱟ ᱯᱟᱹᱛᱭᱟᱹᱣ ᱡᱟᱦᱟᱸ ᱠᱚ ᱯᱨᱚᱪᱟᱨ ᱯᱟᱥᱱᱟᱣᱮᱫᱼᱟ, ᱡᱟᱦᱟᱸ ᱵᱟᱹᱲᱤᱡ ᱵᱚᱸᱜᱟ ᱥᱮᱵᱟ ᱦᱚᱲ ᱠᱟᱱᱟ ᱠᱚ, ᱡᱟᱦᱟᱸ ᱥᱳᱥᱟᱞ ᱢᱤᱰᱤᱭᱟ ᱨᱮ ᱱᱤᱛᱚᱜ ᱴᱨᱮᱱᱰᱤᱝ ᱨᱮ ᱡᱟᱦᱟᱸ ᱢᱤᱫᱴᱟᱝ ᱪᱟᱞᱟᱜ ᱠᱟᱱᱟ, ᱧᱮᱞᱚᱜ ᱠᱟᱱᱟ, ᱡᱟᱦᱟᱸ ᱟᱸᱫᱷᱟ ᱯᱟᱹᱛᱭᱟᱹᱣ, ᱚᱱᱟ ᱫᱚ ᱟᱸᱫᱷᱟ ᱯᱟᱹᱛᱭᱟᱹᱣ ᱜᱮ ᱠᱟᱱᱟ᱾ ᱡᱟᱦᱟᱸ ᱢᱚᱫᱚᱱ ᱦᱮᱢᱵᱨᱚᱢᱟᱜ ᱡᱟᱦᱟᱸ ᱵᱷᱤᱰᱤᱭᱳ ᱱᱤᱛᱚᱜ ᱵᱷᱟᱭᱨᱟᱞ ᱟᱠᱟᱱᱟ, ᱛᱮᱦᱮᱧ ᱩᱱᱤ ᱡᱮ ᱯᱩᱸᱜᱤ ᱥᱤᱲᱩᱵ ᱠᱟᱛᱮ ᱧᱩᱭᱮᱫᱼᱟᱭ, ᱡᱟᱦᱟᱸ ᱵᱟᱹᱲᱤᱡ ᱵᱚᱸᱜᱟᱭ ᱥᱮᱵᱟ ᱠᱚᱣᱟ, ᱵᱟᱹᱲᱤᱡ ᱵᱚᱸᱜᱟ ᱥᱮᱵᱟ ᱦᱚᱲ ᱜᱮ ᱵᱟᱹᱲᱤᱡᱟᱜ ᱠᱚ ᱡᱚᱢ ᱧᱩᱭᱟ᱾ ᱚᱱᱠᱟ ᱜᱮ ᱡᱟᱦᱟᱸ ᱢᱟᱨᱥᱟᱞ ᱵᱤᱥᱥᱟᱹᱥ ᱢᱮᱱᱟᱜᱼᱟ, ᱡᱟᱦᱟᱸᱛᱮ ᱟᱢ ᱢᱟᱨᱥᱟᱞ ᱜᱮᱢ ᱧᱮᱞ ᱧᱟᱢᱟ, ᱢᱟᱨᱥᱟᱞ ᱰᱟᱦᱟᱨᱮᱢ ᱧᱮᱞ ᱧᱟᱢᱟ, ᱱᱮᱥᱟ ᱠᱷᱚᱱᱟᱜ ᱮᱢ ᱥᱟᱦᱟᱜᱼᱟ, ᱯᱟᱹᱣᱨᱟᱹ ᱦᱟᱺᱰᱤ ᱧᱩ ᱠᱷᱚᱱᱟᱜ ᱮᱢ ᱥᱟᱦᱟᱜᱼᱟ, ᱡᱟᱦᱟᱸ ᱫᱚ ᱵᱷᱟᱜᱮ ᱵᱚᱸᱜᱟ ᱠᱟᱱᱟ ᱠᱚ, ᱡᱟᱦᱟᱸ ᱫᱚ ᱟᱵᱚ ᱠᱷᱮᱨᱣᱟᱞ ᱵᱚᱝᱥᱚ ᱥᱟᱱᱛᱟᱲ ᱢᱟᱹᱱᱢᱤ ᱟᱵᱚᱨᱮᱱ ᱦᱚᱸ ᱡᱟᱦᱟᱸ ᱢᱟᱨᱥᱟᱞ ᱰᱟᱦᱟᱨ ᱛᱮᱠᱚ ᱛᱤᱭᱟᱹᱜ ᱵᱚᱱᱟ, ᱩᱱᱠᱩ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱠᱟᱱᱟ ᱠᱚ᱾ ᱟᱫᱚ ᱚᱱᱫᱷᱚ ᱵᱤᱥᱥᱟᱹᱥ ᱫᱚ ᱚᱱᱟ ᱠᱟᱱᱟ ᱢᱤᱫᱴᱟᱝ, ᱚᱱᱮᱧ ᱞᱟᱹᱭᱮᱜᱼᱟ, ᱡᱟᱱ ᱠᱚ, ᱚᱡᱷᱟ ᱠᱚ, ᱡᱟᱦᱟᱸ ᱵᱟᱹᱲᱤᱡ ᱵᱚᱸᱜᱟ ᱠᱚ ᱥᱮᱵᱟᱭᱮᱫ ᱠᱚᱣᱟ, ᱡᱟᱦᱟᱸ ᱰᱟᱹᱱ ᱵᱷᱩᱛ ᱡᱩᱜᱤᱱ ᱠᱚ, ᱡᱟᱦᱟᱸ ᱟᱸᱫᱷᱟ ᱨᱮᱠᱚ ᱫᱚᱦᱚ ᱠᱟᱠᱚᱣᱟ, ᱧᱩᱛᱟᱹᱛ ᱰᱟᱦᱟᱨ ᱛᱮᱠᱚ ᱰᱟᱨᱦᱟᱣ ᱠᱚᱣᱟ, ᱟᱨ ᱚᱱᱟ ᱡᱟᱦᱟᱸ ᱚᱱᱫᱷᱚ ᱵᱤᱥᱥᱟᱹᱥ ᱠᱟᱱᱟ ᱥᱮ ᱡᱟᱦᱟᱸ ᱧᱩᱛᱟᱹᱛ ᱰᱟᱦᱟᱨ ᱠᱟᱱᱟ, ᱡᱟᱦᱟᱸ ᱠᱟᱲᱟᱝ ᱠᱩᱪᱟᱹᱝ ᱧᱩᱛᱟᱹᱛ ᱰᱟᱦᱟᱨ ᱛᱮᱠᱚ ᱛᱟᱲᱟᱢ ᱤᱫᱤᱭᱟ, ᱡᱟᱦᱟᱸ ᱵᱚᱱ ᱧᱮᱞ ᱟᱠᱟᱫ ᱥᱳᱥᱟᱞ ᱢᱤᱰᱤᱭᱟ ᱨᱮ, ᱡᱟᱦᱟᱸ ᱢᱚᱫᱚᱱ ᱦᱮᱢᱵᱨᱚᱢ ᱞᱮᱠᱟᱱᱤᱡ ᱟᱹᱭᱩᱨᱤᱭᱟᱹ, ᱡᱮ ᱚᱱᱠᱟᱱ ᱦᱚᱲ ᱠᱚ, ᱚᱱᱠᱟᱱ ᱦᱚᱲᱟᱜ ᱜᱚᱭᱚᱱ ᱛᱮ ᱚᱱᱛᱮ ᱵᱚᱱ ᱜᱚᱭᱚᱱ, ᱚᱱᱟ ᱫᱚ ᱟᱸᱫᱷᱟ ᱯᱟᱹᱛᱭᱟᱹᱣ ᱥᱮ ᱟᱸᱫᱷᱟ ᱵᱤᱥᱥᱟᱹᱥ ᱛᱮ ᱚᱱᱛᱮ ᱵᱚᱱ ᱛᱟᱲᱟᱢᱮᱜᱼᱟ᱾ ᱟᱪᱪᱷᱟ ᱜᱚᱢᱠᱮ, ᱢᱟᱱᱮ ᱟᱵᱮᱱᱟᱜ ᱠᱟᱛᱷᱟ ᱱᱚᱣᱟ ᱠᱟᱱᱟ, ᱡᱟᱦᱟᱸᱭ ᱫᱚ ᱵᱟᱹᱲᱤᱡ ᱵᱚᱸᱜᱟ, ᱢᱤᱫ ᱠᱟᱛᱷᱟ ᱨᱮ ᱡᱟᱦᱟᱸᱭ ᱵᱚᱱ ᱢᱮᱱᱟ, ᱡᱩᱫᱤᱭᱳ ᱵᱟᱵᱚᱱ ᱧᱮᱞ ᱟᱠᱟᱫ ᱠᱚᱣᱟ ᱢᱮᱫ ᱛᱮᱫᱚ, ᱢᱮᱱᱫᱚ ᱥᱟᱶᱛᱟ ᱮᱵᱷᱮᱱ ᱫᱚ ᱵᱟᱭ ᱧᱮᱞ ᱟᱠᱟᱫ ᱠᱚᱣᱟ, ᱡᱟᱦᱟᱸ ᱫᱚᱵᱚᱱ ᱢᱮᱱᱟ ᱰᱟᱹᱱ, ᱵᱷᱩᱛ, ᱡᱩᱜᱤᱱ, ᱪᱩᱲᱤᱱ, ᱟᱨ ᱡᱟᱦᱟᱸ ᱠᱚ ᱦᱚᱛᱮᱡ ᱛᱮ ᱱᱤᱛᱚᱜᱟᱜ ᱥᱚᱢᱚᱭ ᱨᱮ ᱰᱟᱹᱱ ᱧᱩᱛᱩᱢ ᱛᱮ ᱢᱟᱹᱱᱢᱤ ᱠᱚ ᱠᱩᱴᱟᱹᱢ ᱜᱚᱡᱮᱫ ᱠᱚᱣᱟ, ᱰᱟᱹᱱ ᱧᱩᱛᱩᱢ ᱛᱮᱠᱚ ᱵᱟᱲᱮᱫ ᱠᱚᱣᱟ, ᱱᱚᱣᱟ ᱠᱚᱜᱮ ᱠᱤ ᱟᱸᱫᱷᱟ ᱯᱟᱹᱛᱭᱟᱹᱣ ᱠᱟᱱᱟ? ᱮᱠᱫᱚᱢ, ᱱᱚᱣᱟ ᱠᱚᱜᱮ ᱟᱸᱫᱷᱟ ᱯᱟᱹᱛᱭᱟᱹᱣ ᱠᱟᱱᱟ᱾ ᱡᱟᱦᱟᱸ ᱰᱟᱹᱱ, ᱵᱷᱩᱛ, ᱡᱩᱜᱤᱱ, ᱱᱩᱠᱩ ᱡᱟᱦᱟᱸ ᱵᱟᱹᱲᱤᱡ ᱵᱚᱸᱜᱟ ᱵᱩᱨᱩ, ᱚᱱᱟ ᱫᱚ ᱱᱮᱜᱮᱴᱤᱵᱷ ᱮᱱᱟᱨᱡᱤ᱾ ᱚᱠᱟ ᱞᱮᱠᱟ ᱯᱚᱡᱮᱴᱤᱵᱷ ᱮᱱᱟᱨᱡᱤ ᱢᱮᱱᱟᱜᱼᱟ, ᱡᱟᱦᱟᱸ ᱵᱷᱟᱜᱮ ᱵᱚᱸᱜᱟ ᱫᱟᱲᱮ ᱢᱮᱱᱟᱜᱼᱟ, ᱚᱱᱠᱟᱜᱮ ᱵᱟᱹᱲᱤᱡ ᱵᱚᱸᱜᱟ ᱫᱟᱲᱮ ᱢᱮᱱᱟᱜᱼᱟ᱾ ᱢᱟᱹᱱᱢᱤ ᱫᱚ ᱦᱟᱸᱜ ᱰᱟᱹᱱ, ᱵᱷᱩᱛ, ᱡᱩᱜᱤᱱ ᱫᱚᱠᱚ ᱵᱟᱝ ᱠᱟᱱᱟ᱾ ᱮᱱᱟᱝ ᱦᱚᱸᱞᱤᱧ ᱞᱟᱹᱭ ᱟᱠᱟᱫ, ᱱᱤᱛ ᱦᱚᱸᱞᱤᱧ ᱞᱟᱹᱭᱮᱜᱼᱟ᱾ ᱛᱮᱦᱮᱧ ᱩᱱᱠᱩ ᱫᱚ ᱢᱟᱹᱱᱢᱤ ᱫᱚ ᱮᱠᱟᱞ ᱜᱮᱠᱚ ᱵᱟᱝ ᱠᱟᱱᱟ᱾ ᱢᱟᱹᱱᱢᱤ ᱪᱮᱛᱟᱱ ᱨᱮ ᱛᱮᱦᱮᱧ ᱡᱟᱦᱟᱸ ᱜᱮ ᱱᱟᱦᱟᱪᱟᱨ ᱦᱩᱭᱩᱜ ᱠᱟᱱᱟ, ᱚᱱᱟ ᱫᱚ ᱴᱷᱤᱠ ᱵᱟᱝ ᱠᱟᱱ ᱜᱮᱭᱟ᱾ ᱛᱮᱦᱮᱧ ᱚᱱᱮ ᱡᱮ ᱧᱩᱛᱟᱹᱛ ᱨᱮ ᱢᱮᱱᱟᱜ ᱠᱚᱣᱟ, ᱚᱱᱮ ᱡᱮ ᱚᱱᱫᱷᱚ ᱨᱮ ᱢᱮᱱᱟᱜ ᱠᱚᱣᱟ, ᱟᱨ ᱠᱤᱪᱷᱩ ᱠᱤᱪᱷᱩ ᱚᱱᱠᱟᱱ ᱚᱱᱟ ᱧᱩᱛᱟᱹᱛ ᱛᱮ ᱰᱟᱨᱦᱟᱣᱟᱱ ᱠᱤᱪᱷᱩ ᱦᱚᱲ ᱢᱮᱱᱟᱜ ᱠᱚᱣᱟ, ᱡᱟᱦᱟᱸ ᱵᱟᱹᱲᱤᱡ ᱵᱚᱸᱜᱟ ᱥᱮᱵᱟ ᱦᱚᱲ, ᱚᱱᱮ ᱡᱟᱦᱟᱸ ᱡᱟᱱ ᱠᱚ, ᱚᱡᱷᱟ ᱠᱚ, ᱜᱩᱨᱩ ᱠᱚ, ᱥᱚᱠᱷᱟ ᱠᱚ, ᱪᱤᱞᱤ ᱠᱚ ᱢᱮᱱᱟᱜ ᱠᱚᱣᱟ, ᱱᱩᱜᱼᱩ ᱱᱩᱠᱩ ᱠᱚ᱾ ᱢᱮᱱᱠᱷᱟᱱ ᱚᱱᱠᱟ ᱜᱮ ᱛᱮᱦᱮᱧ ᱡᱟᱦᱟᱸ ᱢᱟᱨᱥᱟᱞ, ᱚᱱᱮ ᱞᱤᱧ ᱞᱟᱹᱭᱮᱜᱼᱟ ᱵᱟᱨ ᱵᱟᱨ, ᱡᱟᱦᱟᱸ ᱵᱷᱟᱜᱮ ᱵᱚᱸᱜᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱡᱩᱫᱤ ᱵᱚᱱ ᱥᱮᱵᱟ ᱠᱚᱣᱟ ᱥᱮ ᱵᱷᱟᱜᱮ ᱵᱚᱸᱜᱟ, ᱟᱵᱚ ᱦᱚᱸ ᱥᱚᱛᱮ ᱥᱚᱛ ᱥᱚᱵᱷᱚ ᱧᱚᱜ ᱵᱚᱱ ᱛᱟᱦᱮᱱᱟ, ᱱᱮᱥᱟ ᱠᱷᱚᱱᱟᱜ ᱥᱟᱦᱟ ᱨᱮᱵᱚ ᱛᱟᱦᱮᱱᱟ᱾ ᱱᱚᱣᱟ ᱜᱮ ᱢᱟᱨᱥᱟᱞ ᱵᱤᱥᱥᱟᱹᱥ ᱠᱟᱱᱟ ᱥᱮ ᱢᱟᱨᱥᱟᱞ ᱰᱟᱦᱟᱨ ᱠᱟᱱᱟ᱾ ᱱᱚᱣᱟ ᱜᱮ ᱚᱞᱚᱜ ᱯᱟᱲᱦᱟᱣ ᱵᱚᱱ ᱪᱮᱫᱚᱜᱼᱟ, ᱟᱨ ᱢᱤᱫᱴᱟᱝ ᱵᱚᱨ ᱵᱚᱛᱚᱨ ᱦᱚᱸ ᱛᱟᱦᱮᱱ ᱛᱟᱵᱚᱱ ᱢᱟ᱾ ᱛᱮᱦᱮᱧ ᱡᱮ ᱪᱮᱛᱟᱱ ᱠᱷᱚᱱᱟᱜ ᱟᱵᱚ ᱠᱚ ᱧᱮᱧᱮᱞ ᱵᱚᱱ ᱜᱮᱭᱟ, ᱵᱚᱸᱜᱟ ᱵᱩᱨᱩ ᱢᱮᱱᱟᱜ ᱠᱚᱣᱟ, ᱡᱟᱦᱟᱸ ᱯᱟᱹᱛᱭᱟᱹᱣ, ᱩᱱᱠᱩ ᱟᱵᱚ ᱠᱚ ᱧᱮᱞᱮᱫ ᱵᱚᱱᱟ, ᱟᱵᱚ ᱵᱟᱹᱲᱤᱡ ᱠᱟᱹᱢᱤ ᱵᱟᱝ ᱜᱟᱱᱚᱜ ᱛᱟᱵᱚᱱᱟ᱾ ᱚᱱᱮ ᱢᱤᱫᱴᱟᱝ ᱵᱚᱨ ᱵᱚᱛᱚᱨ ᱡᱤᱣᱤ ᱦᱚᱲᱢᱚ ᱨᱮ ᱚᱱᱟ ᱛᱟᱦᱮᱱ ᱢᱟ᱾ ᱚᱱᱟ ᱠᱷᱟᱹᱛᱤᱨ ᱜᱮ ᱡᱟᱦᱟᱸ ᱢᱟᱨᱥᱟᱞ ᱵᱤᱥᱥᱟᱹᱥ ᱠᱟᱱᱟ ᱥᱮ ᱡᱟᱦᱟᱸ ᱵᱷᱟᱜᱮ ᱰᱟᱦᱟᱨ ᱠᱟᱱᱟ, ᱵᱚᱸᱜᱟ ᱩᱫᱩᱜ ᱥᱮᱫ ᱫᱷᱚᱨᱚᱢ ᱰᱟᱦᱟᱨ ᱠᱟᱱᱟ, ᱚᱱᱟ ᱫᱚ ᱢᱟᱨᱥᱟᱞ ᱵᱤᱥᱥᱟᱹᱥ ᱠᱟᱱᱟ᱾ ᱚᱠᱟ ᱞᱮᱠᱟ ᱚᱱᱫᱷᱚ ᱵᱤᱥᱥᱟᱹᱥ ᱢᱮᱱᱟᱜᱼᱟ᱾ ᱟᱨ ᱛᱮᱦᱮᱧ ᱰᱟᱹᱱ ᱵᱷᱩᱛ ᱡᱩᱜᱤᱱ ᱫᱚ ᱦᱟᱸᱜ ᱱᱤᱛ ᱫᱷᱟᱹᱨᱤᱡ ᱦᱳᱭᱛᱳ ᱚᱠᱚᱭ ᱦᱚᱸ ᱟᱹᱣᱨᱤ ᱠᱚ ᱧᱮᱞ ᱧᱟᱢ ᱠᱚᱣᱟ᱾ ᱚᱱᱟ ᱫᱚ ᱢᱤᱫᱴᱟᱝ ᱫᱟᱲᱮ ᱠᱟᱱᱟ, ᱚᱱᱮᱧ ᱞᱟᱹᱭᱮᱜᱼᱟ, ᱱᱮᱜᱮᱴᱤᱵᱷ ᱮᱱᱟᱨᱡᱤ ᱠᱟᱱᱟ᱾ ᱡᱟᱦᱟᱸ ᱮᱱᱟᱨᱡᱤ, ᱡᱮ ᱯᱟᱣᱟᱨ, ᱱᱮᱜᱮᱴᱤᱵᱷ ᱡᱟᱦᱟᱸ ᱯᱟᱣᱟᱨ ᱠᱟᱱᱟ, ᱯᱟᱣᱟᱨ ᱥᱮ ᱫᱟᱲᱮ ᱫᱚ ᱵᱟᱝ ᱧᱮᱞᱚᱜᱼᱟ᱾ ᱫᱟᱲᱮ ᱫᱚ ᱵᱟᱝ ᱧᱮᱞᱚᱜᱼᱟ᱾ ᱢᱤᱫᱴᱟᱝ ᱢᱟᱹᱱᱢᱤᱭᱟᱜ ᱦᱚᱲᱢᱚ ᱨᱮ ᱫᱟᱲᱮ ᱢᱮᱱᱟᱜᱼᱟ᱾ ᱚᱠᱟᱨᱮ ᱢᱮᱱᱟᱜᱼᱟ? ᱠᱚᱲᱟᱢ ᱨᱮ ᱥᱮ ᱚᱱᱛᱚᱨ ᱨᱮ ᱥᱮ ᱡᱤᱣᱤ ᱨᱮ ᱥᱮ ᱛᱤ ᱨᱮ ᱥᱮ ᱰᱟᱸᱰᱟ ᱨᱮ ᱥᱮ ᱜᱩᱱᱴᱷᱤ ᱨᱮ? ᱚᱠᱚᱭ ᱦᱚᱸ ᱵᱟᱠᱚ ᱵᱟᱲᱟᱭᱟ ᱫᱟᱲᱮ ᱫᱚ ᱚᱠᱟᱨᱮ ᱢᱮᱱᱟᱜᱼᱟ᱾ ᱢᱮᱱᱠᱷᱟᱱ ᱚᱱᱟ ᱫᱟᱲᱮ ᱫᱚ ᱦᱟᱸᱜ ᱵᱟᱝ ᱧᱮᱞᱚᱜ ᱠᱟᱱᱟ, ᱢᱮᱱᱠᱷᱟᱱ ᱚᱱᱟ ᱫᱟᱲᱮ ᱛᱮᱫᱚ ᱠᱟᱹᱢᱤ ᱜᱟᱱᱚᱜ ᱠᱟᱱᱟ᱾ ᱢᱤᱫᱴᱟᱝ ᱦᱚᱲ ᱡᱩᱫᱤ ᱟᱢ ᱢᱚᱬᱮ ᱡᱷᱚᱲᱟ ᱦᱟᱥᱟ ᱢᱟᱜ ᱮᱢ ᱞᱟᱹᱭᱟᱭᱟ, ᱢᱟᱜᱟᱭ, ᱪᱤᱠᱟᱹᱛᱮ ᱢᱟᱜ ᱮᱫᱟᱭ? ᱩᱱᱤᱭᱟᱜ ᱦᱚᱲᱢᱚ ᱨᱮ ᱫᱟᱲᱮ ᱢᱮᱱᱟᱜᱼᱟ᱾ ᱢᱮᱱᱠᱷᱟᱱ ᱡᱟᱦᱟᱸᱭᱟᱜ ᱦᱚᱲᱢᱚ ᱨᱮ ᱫᱟᱲᱮ ᱵᱟᱹᱱᱩᱜ, ᱩᱱᱤ ᱫᱚ ᱵᱟᱭ ᱠᱟᱹᱢᱤ ᱫᱟᱲᱮᱭᱟᱜᱼᱟ᱾ ᱚᱸᱰᱮ ᱠᱟᱹᱢᱤ ᱧᱮᱞᱚᱜ ᱠᱟᱱᱟ, ᱡᱟᱦᱟᱸᱭᱟᱜ ᱫᱟᱲᱮ ᱢᱮᱱᱟᱜᱼᱟ, ᱩᱱᱤ ᱚᱱᱟ ᱫᱟᱲᱮ ᱛᱮ ᱩᱱᱤ ᱠᱟᱹᱢᱤ ᱠᱟᱛᱮ ᱚᱱᱟ ᱦᱟᱥᱟᱭ ᱜᱤᱰᱤᱭᱮᱫᱼᱟ, ᱥᱟᱦᱟᱭᱮᱫᱼᱟᱭ᱾ ᱫᱟᱲᱮ ᱧᱮᱞᱚᱜ ᱠᱟᱱᱟ, ᱡᱟᱦᱟᱸ ᱫᱟᱲᱮ ᱠᱟᱱᱟ, ᱫᱟᱲᱮ ᱫᱚ ᱦᱟᱸᱜ ᱵᱟᱝ ᱧᱮᱞᱚᱜ ᱠᱟᱱᱟ, ᱫᱟᱲᱮ ᱛᱮ ᱠᱟᱹᱢᱤ ᱜᱟᱱᱚᱜ ᱠᱟᱱᱟ᱾ ᱚᱱᱠᱟᱜᱮ ᱡᱚᱠᱷᱚᱱ ᱜᱮ ᱟᱵᱚ ᱵᱟᱹᱲᱤᱡ ᱵᱚᱸᱜᱟ ᱫᱟᱲᱮ, ᱡᱮᱢᱚᱱ ᱟᱵᱚ ᱥᱟᱶᱛᱟ ᱥᱚᱢᱟᱡᱽ ᱛᱮᱦᱮᱧ ᱵᱟᱹᱲᱤᱡ ᱟᱠᱟᱱᱟ, ᱪᱤᱠᱟᱹᱛᱮ ᱵᱟᱹᱲᱤᱡ ᱟᱠᱟᱱᱟ? ᱛᱮᱦᱮᱧ ᱯᱟᱹᱣᱨᱟᱹ ᱦᱟᱺᱰᱤ ᱨᱮ ᱡᱚᱵᱮ ᱟᱠᱟᱱᱟ᱾ ᱠᱟᱨᱚᱱ ᱵᱟᱹᱲᱤᱡ ᱵᱚᱸᱜᱟ ᱫᱟᱲᱮ, ᱚᱱᱮ ᱵᱮᱥᱤᱨ ᱵᱷᱟᱜᱽ ᱦᱚᱲ ᱜᱮ ᱛᱮᱦᱮᱧ ᱰᱟᱹᱱ ᱵᱷᱩᱛ ᱡᱩᱜᱤᱱ ᱱᱩᱠᱩ ᱜᱮᱠᱚ ᱯᱟᱸᱡᱟᱭᱮᱫ ᱠᱚᱣᱟ᱾ ᱢᱮᱱᱠᱷᱟᱱ ᱱᱩᱠᱩ ᱫᱚ ᱵᱟᱠᱚ ᱯᱟᱸᱡᱟ ᱟᱠᱟᱫ ᱠᱚᱣᱟ ᱡᱮ ᱥᱚᱛᱮ ᱥᱚᱛ ᱥᱚᱵᱷᱚ ᱧᱚᱜ ᱛᱟᱦᱮᱱ ᱦᱩᱭᱩᱜᱼᱟ, ᱥᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱢᱮᱱᱟᱜ ᱛᱟᱵᱚᱱᱟ, ᱱᱩᱠᱩ ᱵᱚᱱ ᱫᱮᱵᱟ ᱥᱮᱵᱟ ᱠᱚᱣᱟ, ᱱᱩᱠᱩ ᱵᱚᱱ ᱯᱟᱸᱡᱟ ᱠᱚᱣᱟ᱾ ᱛᱮᱦᱮᱧ ᱵᱷᱟᱜᱮ ᱵᱚᱸᱜᱟ ᱵᱚᱱ ᱫᱮᱵᱟ ᱥᱮᱵᱟ ᱞᱮᱠᱚ ᱠᱷᱟᱱ ᱢᱤᱫᱴᱟᱝ ᱢᱟᱹᱱᱢᱤ ᱵᱷᱟᱜᱮ ᱵᱮᱱᱟᱜ ᱜᱮᱭᱟᱭ, ᱱᱮᱥᱟ ᱠᱷᱚᱱᱟᱜ ᱮ ᱥᱟᱦᱟᱜ ᱜᱮᱭᱟ᱾ ᱛᱮᱦᱮᱧ ᱡᱩᱫᱤ ᱟᱢ ᱱᱮᱥᱟ ᱠᱷᱚᱱᱟᱜ ᱵᱟᱢ ᱥᱟᱦᱟᱜ ᱠᱟᱱᱟ, ᱛᱟᱦᱚᱞᱮ ᱟᱢ ᱴᱷᱮᱱ ᱱᱮᱜᱮᱴᱤᱵᱷ ᱮᱱᱟᱨᱡᱤ ᱥᱮ ᱵᱟᱹᱲᱤᱡ ᱵᱚᱸᱜᱟ ᱫᱟᱲᱮ ᱟᱢᱮ ᱵᱟᱹᱲᱤᱡᱮᱫ ᱢᱮᱭᱟ, ᱟᱢᱟᱜ ᱥᱚᱢᱟᱡᱽ ᱦᱚᱸ ᱵᱟᱹᱲᱤᱡ ᱮᱫᱟᱭ᱾ ᱱᱚᱣᱟ ᱜᱮ ᱠᱟᱱᱟ᱾ ᱦᱮᱸ, ᱟᱪᱪᱷᱟ ᱜᱚᱢᱠᱮ, ᱛᱟᱦᱚᱞᱮ ᱟᱵᱮᱱ ᱜᱮᱵᱮᱱ ᱢᱮᱱ ᱦᱚᱪᱚᱭᱮᱫᱼᱟ, ᱡᱟᱦᱟᱸ ᱟᱵᱚᱣᱟᱜ ᱡᱟᱦᱮᱨ ᱵᱚᱸᱜᱟ, ᱡᱟᱦᱮᱨ ᱨᱮᱵᱚᱱ ᱵᱚᱸᱜᱟ ᱵᱩᱨᱩᱜ ᱠᱟᱱᱟ, ᱡᱟᱦᱮᱨ ᱨᱮᱵᱚᱱ ᱵᱚᱸᱜᱟᱜᱼᱟ, ᱜᱚᱴ ᱴᱟᱺᱰᱤ ᱨᱮᱵᱚᱱ ᱵᱚᱸᱜᱟᱜᱼᱟ, ᱱᱚᱝᱠᱟ ᱟᱭᱢᱟ ᱜᱟᱱ ᱟᱵᱚᱣᱟᱜ ᱯᱩᱡᱟᱹ ᱯᱟᱥᱟ ᱢᱮᱱᱟᱜ ᱛᱟᱵᱚᱱᱟ, ᱛᱟᱦᱚᱞᱮ ᱱᱚᱣᱟ ᱠᱚᱫᱚ ᱟᱸᱫᱷᱟ ᱯᱟᱹᱛᱭᱟᱹᱣ ᱫᱚ ᱠᱤ ᱵᱟᱝ ᱠᱟᱱᱟ? ᱪᱮᱫ ᱵᱮᱱ ᱢᱮᱱᱟ? ᱠᱟᱨᱚᱱ ᱱᱚᱣᱟ ᱢᱟ ᱟᱵᱚ ᱥᱮᱨᱣᱟ ᱨᱮᱱᱟᱜ ᱵᱚᱸᱜᱟ ᱵᱩᱨᱩ ᱠᱟᱱᱟ, ᱛᱟᱦᱚᱞᱮ ᱱᱚᱣᱟ ᱠᱚᱫᱚ ᱠᱤ ᱱᱟᱯᱟᱭᱟᱜ ᱠᱟᱱᱟ, ᱯᱚᱡᱤᱴᱤᱵᱷ ᱮᱱᱟᱨᱡᱤ ᱠᱟᱱᱟ? ᱡᱟᱦᱟᱸ ᱞᱮᱠᱟᱛᱮ ᱱᱚᱣᱟ ᱫᱚ ᱵᱟᱹᱲᱤᱡ ᱵᱚᱸᱜᱟ ᱫᱚᱠᱚ ᱵᱟᱝ ᱠᱟᱱᱟ, ᱵᱷᱟᱜᱮ ᱵᱚᱸᱜᱟ ᱠᱟᱱᱟ ᱠᱚ, ᱢᱟᱱᱮ ᱱᱚᱣᱟ ᱫᱚ ᱟᱸᱫᱷᱟ ᱯᱟᱹᱛᱭᱟᱹᱣ ᱫᱚ ᱵᱟᱝ ᱠᱟᱱᱟ᱾ ᱛᱮᱦᱮᱧ ᱡᱟᱦᱟᱸ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱡᱟᱦᱟᱸ ᱫᱮᱵᱟ ᱥᱮᱵᱟ ᱠᱟᱱᱟ, ᱚᱱᱟ ᱫᱚ ᱟᱸᱫᱷᱟ ᱯᱟᱹᱛᱭᱟᱹᱣ ᱫᱚ ᱵᱟᱝ ᱠᱟᱱᱟ᱾ ᱛᱮᱦᱮᱧ ᱚᱱᱟ ᱠᱚᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱡᱟᱦᱟᱸ ᱵᱟᱦᱟ ᱥᱚᱨᱦᱟᱭᱚᱜ ᱠᱟᱱᱟ ᱵᱚᱱ, ᱛᱮᱦᱮᱧ ᱡᱩᱫᱤ ᱵᱚᱸᱜᱟ ᱵᱩᱨᱩ ᱠᱷᱩᱫ ᱥᱚᱛᱮ ᱥᱚᱛ ᱦᱚᱲᱢᱚ ᱨᱮ ᱦᱮᱡ ᱠᱟᱛᱮ ᱠᱚ ᱞᱟᱹᱭ ᱠᱟᱫ ᱵᱚᱱᱟ, ᱚᱱᱟ ᱫᱚ ᱵᱟᱹᱲᱤᱡᱟᱜ ᱵᱟᱝ ᱠᱟᱱᱟ᱾ ᱢᱮᱱᱠᱷᱟᱱ ᱛᱮᱦᱮᱧ ᱠᱤᱪᱷᱩ ᱠᱤᱪᱷᱩ ᱡᱟᱱ ᱠᱚ, ᱚᱡᱷᱟ ᱠᱚ, ᱩᱱᱠᱩ ᱢᱮᱱᱟᱜ ᱠᱚᱣᱟ, ᱩᱱᱠᱩ ᱦᱚᱸ ᱡᱟᱦᱮᱨ ᱛᱷᱟᱱ ᱠᱚ ᱛᱤᱸᱜᱩᱭᱮᱫᱼᱟ, ᱡᱟᱦᱮᱨ ᱛᱷᱟᱱ ᱠᱚ ᱵᱮᱨᱮᱫ ᱮᱫᱟ᱾ ᱡᱩᱫᱤ ᱚᱱᱠᱟᱱ ᱵᱟᱹᱲᱤᱡ ᱚᱡᱷᱟ ᱡᱟᱦᱟᱸᱭ ᱯᱟᱹᱣᱨᱟᱹᱭ ᱧᱩᱭᱟ, ᱦᱟᱺᱰᱤᱭ ᱧᱩᱭᱟ, ᱩᱱᱤ ᱦᱚᱸ ᱠᱤᱱᱛᱩ ᱵᱚᱸᱜᱟ ᱵᱩᱨᱩᱭ ᱦᱚᱦᱚ ᱟᱠᱚ ᱠᱟᱱᱟ ᱦᱟᱸᱜ, ᱵᱚᱸᱜᱟ ᱵᱩᱨᱩ ᱫᱮᱵᱟᱭ ᱥᱮᱵᱟᱭᱮᱫ ᱠᱚᱣᱟ, ᱩᱱᱤ ᱫᱚ ᱦᱟᱸᱜ ᱵᱟᱹᱲᱤᱡ ᱵᱚᱸᱜᱟ ᱜᱮ ᱥᱮᱵᱟᱭᱮᱫ ᱠᱚᱣᱟ, ᱡᱟᱦᱟᱸ ᱠᱷᱟᱹᱛᱤᱨ ᱯᱟᱹᱣᱨᱟᱹ ᱦᱟᱺᱰᱤ ᱧᱩᱭᱮᱫᱼᱟᱭ᱾ ᱟᱨ ᱚᱱᱠᱟᱱ ᱚᱡᱷᱟ ᱛᱩᱞᱩᱡ ᱡᱩᱫᱤ ᱛᱮᱦᱮᱧ ᱜᱷᱚᱴ ᱠᱚ ᱵᱚᱸᱜᱟᱜ ᱠᱟᱱᱟ, ᱚᱠᱟᱨᱮ ᱵᱟᱦᱟᱜ ᱠᱟᱱᱟ ᱠᱚ, ᱢᱟᱜ ᱢᱚᱬᱮᱜ ᱠᱟᱱᱟ ᱠᱚ, ᱚᱸᱰᱮ ᱫᱚ ᱠᱤᱱᱛᱩ ᱦᱟᱸᱜ ᱚᱱᱫᱷᱚ ᱵᱤᱥᱥᱟᱥ ᱦᱚᱸ ᱪᱟᱞᱟᱜ ᱠᱟᱱ ᱜᱮᱭᱟ, ᱵᱟᱹᱲᱤᱡᱚᱜ ᱠᱟᱱ ᱜᱮᱭᱟ ᱦᱟᱸᱜ᱾ ᱢᱮᱱᱠᱷᱟᱱ ᱚᱱᱮᱧ ᱞᱟᱹᱭᱟ, ᱥᱚᱛᱮ ᱥᱚᱛ ᱛᱟᱞᱟᱛᱮ ᱵᱷᱟᱜᱮ ᱵᱚᱸᱜᱟ ᱵᱩᱨᱩ, ᱡᱟᱦᱟᱸ ᱫᱮᱵᱟ ᱥᱮᱵᱟ, ᱮᱠᱫᱚᱢ ᱡᱟᱦᱟᱸᱭ ᱵᱷᱟᱜᱮ ᱵᱚᱸᱜᱟ ᱫᱚ ᱚᱱᱮᱧ ᱞᱟᱹᱭᱟ, ᱱᱮᱥᱟ ᱠᱷᱚᱱᱟᱜ ᱮ ᱥᱟᱦᱟ ᱢᱮᱭᱟ, ᱵᱟᱹᱲᱤᱡ ᱡᱚᱢ ᱧᱩ ᱠᱷᱚᱱᱟᱜ ᱮ ᱥᱟᱦᱟ ᱢᱮᱭᱟ, ᱢᱤᱫᱴᱟᱝ ᱢᱟᱹᱱᱢᱤ ᱞᱮᱠᱟ ᱢᱟᱹᱱᱢᱤ ᱵᱮᱱᱟᱣ ᱢᱮᱭᱟ᱾ ᱚᱱᱟᱜᱮ ᱦᱟᱸᱜ ᱢᱟᱨᱥᱟᱞ ᱵᱤᱥᱥᱟᱹᱥ ᱥᱮ ᱯᱚᱡᱮᱴᱤᱵᱷ ᱮᱱᱟᱨᱡᱤ ᱥᱮ ᱵᱷᱟᱜᱮ ᱵᱚᱸᱜᱟ ᱫᱟᱲᱮ, ᱡᱟᱦᱟᱸᱭ ᱢᱟᱹᱱᱢᱤ ᱥᱚᱢᱟᱡᱽ ᱥᱮ ᱟᱵᱚᱣᱟᱜ ᱢᱟᱹᱱᱢᱤ ᱥᱚᱢᱟᱡᱽ ᱡᱟᱦᱟᱸ ᱠᱟᱱᱟ, ᱟᱵᱚᱣᱟᱜ ᱞᱟᱦᱟ ᱥᱮᱫ ᱞᱟᱦᱟᱜᱼᱟ, ᱛᱟᱭᱚᱢ ᱥᱮᱫ ᱫᱚ ᱵᱟᱝᱟ᱾ ᱱᱚᱰᱮ ᱵᱩᱡᱷᱟᱹᱣ ᱨᱮᱱᱟᱜ ᱵᱮᱯᱟᱨ ᱢᱮᱱᱟᱜᱼᱟ ᱦᱟᱸᱜ᱾ ᱛᱚ ᱟᱸᱡᱚᱢ ᱠᱮᱜᱼᱟ ᱵᱚᱱ ᱥᱟᱱᱟᱢ ᱫᱤᱥᱚᱢ ᱡᱟᱠ ᱨᱮᱱ ᱢᱟᱹᱱᱢᱤ ᱠᱚ, ᱡᱟᱦᱟᱸᱭ ᱡᱩᱫᱤ ᱵᱚᱱ ᱧᱮᱞᱟ, ᱟᱵᱚ ᱡᱟᱦᱟᱸᱭ ᱜᱟᱨᱡᱮᱱ ᱞᱮᱠᱟ ᱮᱠᱪᱩᱭᱮᱞᱤ ᱡᱟᱦᱟᱸᱭ ᱵᱚᱱ ᱢᱚᱱᱮ ᱠᱚᱣᱟ, ᱡᱮᱢᱚᱱ ᱟᱭᱳ ᱵᱟᱵᱟ ᱱᱩᱠᱩ ᱵᱚᱱ ᱵᱚᱛᱚᱨ ᱟᱠᱚᱣᱟ, ᱡᱟᱦᱟᱸ ᱜᱚᱢᱠᱮᱭᱟᱜ ᱠᱟᱛᱷᱟ ᱨᱮ ᱡᱟᱦᱟᱸ ᱛᱤᱱᱟᱹᱜ ᱵᱟᱲᱟᱭᱮᱱᱟ, ᱟᱵᱚ ᱡᱩᱫᱤ ᱡᱟᱦᱟᱸ ᱨᱮᱜᱮ ᱵᱚᱱ ᱢᱤᱫᱴᱮᱱ ᱢᱟᱹᱱᱢᱤᱢ ᱮᱲᱮ ᱫᱟᱲᱮᱭᱟᱭᱟ, ᱢᱮᱱᱠᱷᱟᱱ ᱵᱚᱸᱜᱟ ᱵᱩᱨᱩ ᱴᱷᱮᱱ ᱡᱚᱠᱷᱚᱱ ᱜᱮ ᱟᱢ ᱡᱟᱦᱮᱨ ᱨᱮᱢ ᱜᱚᱰᱚᱜᱼᱟ ᱟᱨ ᱡᱟᱦᱟᱱᱟᱜ ᱠᱟᱛᱷᱟᱢ ᱞᱟᱹᱭᱟ, ᱥᱮ ᱡᱩᱫᱤ ᱮᱲᱮ ᱠᱟᱛᱷᱟᱭ ᱞᱟᱹᱭᱟ ᱟᱨᱮᱢ ᱢᱮᱛᱟᱭᱟ, "ᱱᱚᱰᱮ ᱡᱩᱫᱤ ᱟᱢ ᱡᱚᱴᱮᱫ ᱠᱟᱛᱮ ᱞᱟᱹᱭ ᱢᱮᱥᱮ ᱢᱟ, ᱡᱩᱫᱤ ᱟᱢ ᱱᱚᱣᱟ ᱮᱲᱮ ᱠᱟᱛᱷᱟᱢ ᱞᱟᱹᱭᱟ, ᱟᱢ ᱫᱚᱢ ᱡᱟᱦᱟᱸ ᱞᱮᱠᱟᱜᱼᱟ᱾" ᱟᱫᱚ ᱚᱱᱮ ᱟᱡ ᱮ ᱵᱚᱛᱚᱨᱚᱜᱼᱟ ᱮᱲᱮ ᱠᱟᱛᱷᱟ ᱞᱟᱹᱭᱛᱮ᱾ ᱚᱱᱮ ᱡᱮ ᱢᱤᱫᱴᱮᱡ ᱯᱚᱡᱤᱴᱤᱵᱷ, ᱢᱟᱱᱮ ᱮᱲᱮᱭᱟᱜ ᱵᱟᱭ ᱞᱟᱹᱭ ᱫᱟᱲᱮᱭᱟᱜ ᱠᱟᱱ, ᱱᱚᱣᱟ ᱜᱮ ᱢᱤᱫᱴᱮᱡ ᱟᱵᱚᱣᱟᱜ ᱥᱚᱢᱟᱡᱽ ᱨᱮ ᱠᱟᱡᱮ ᱞᱟᱜᱟᱜ ᱠᱟᱱᱟ, ᱡᱟᱦᱟᱸ ᱞᱮᱠᱟᱛᱮ ᱱᱚᱣᱟ ᱵᱚᱸᱜᱟ ᱵᱩᱨᱩ ᱫᱚ ᱟᱵᱚ ᱴᱮᱠᱟᱣ ᱫᱚᱦᱚ ᱫᱚᱨᱠᱟᱨ ᱛᱟᱵᱚᱱ, ᱥᱮ ᱪᱮᱫ ᱵᱮᱱ ᱢᱮᱱᱟ? ᱮᱠᱫᱚᱢ, ᱮᱠᱫᱚᱢ ᱚᱱᱟ ᱴᱮᱠᱟᱣ ᱫᱚᱦᱚ ᱞᱟᱹᱠᱛᱤ ᱠᱟᱱ ᱛᱟᱵᱚᱱᱟ᱾ ᱛᱮᱦᱮᱧ ᱚᱱᱮᱧ ᱞᱟᱹᱭᱮᱜᱼᱟ, ᱛᱮᱦᱮᱧ ᱵᱚᱸᱜᱟ ᱵᱩᱨᱩ ᱠᱷᱚᱱᱟᱜ ᱡᱩᱫᱤ ᱢᱟᱹᱱᱢᱤᱭᱟᱜ ᱯᱟᱹᱛᱭᱟᱹᱣ ᱥᱟᱦᱟᱜᱼᱟ, ᱟᱵᱚ ᱥᱟᱱᱛᱟᱲᱟᱜ ᱦᱚᱸ ᱡᱟᱦᱟᱸ ᱵᱷᱟᱜᱮ ᱵᱚᱸᱜᱟ ᱫᱟᱲᱮ, ᱚᱱᱮᱧ ᱞᱟᱹᱭᱟ, ᱡᱟᱦᱟᱸ ᱵᱷᱟᱜᱮ ᱫᱚᱦᱚ ᱵᱚᱱᱟ, ᱛᱚᱵᱮ ᱠᱤᱱᱛᱩ ᱟᱵᱚ ᱥᱮᱛᱟ ᱥᱤᱢ ᱥᱩᱠᱨᱤ ᱞᱮᱠᱟ ᱵᱚᱱ ᱛᱟᱦᱮᱱᱟ᱾ ᱛᱮᱦᱮᱧ ᱵᱚᱱ ᱵᱟᱲᱟᱭ ᱜᱮᱭᱟ, ᱥᱮᱛᱟ ᱥᱤᱢ ᱥᱩᱠᱨᱤᱭᱟᱜ ᱪᱮᱫ ᱵᱚᱸᱜᱟ ᱫᱮᱵᱟ ᱥᱮᱵᱟ ᱠᱟᱹᱢᱤ ᱵᱟᱹᱱᱩᱜ ᱛᱟᱠᱚᱣᱟ, ᱵᱚᱨ ᱵᱚᱛᱚᱨ ᱵᱟᱹᱱᱩᱜᱼᱟ, ᱢᱟᱱᱟᱣ ᱜᱩᱱᱟᱹᱣ ᱵᱟᱹᱱᱩᱜᱼᱟ᱾ ᱛᱮᱦᱮᱧ ᱚᱱᱠᱟᱜᱮ ᱵᱚᱸᱜᱟ ᱵᱩᱨᱩ ᱠᱟᱹᱢᱤ ᱦᱚᱸ ᱢᱤᱫ ᱱᱚᱝᱠᱟᱱ ᱥᱤᱥᱴᱮᱢ ᱠᱟᱱᱟ, ᱟᱢ ᱢᱟᱹᱱᱢᱤ ᱞᱮᱠᱟ ᱢᱟᱹᱱᱢᱤ ᱵᱮᱱᱟᱣ ᱫᱚᱦᱚ ᱠᱟᱢᱟᱭ᱾ ᱛᱮᱦᱮᱧ ᱢᱤᱫᱴᱟᱝ ᱥᱤᱥᱴᱮᱢ ᱛᱟᱞᱟᱨᱮ ᱫᱚᱦᱚ ᱠᱟᱢᱟᱭ, ᱢᱟᱱᱟᱣ ᱜᱩᱱᱟᱹᱣ, ᱥᱚᱛᱮ ᱥᱚᱛ ᱥᱚᱵᱷᱭᱚ, ᱚᱱᱠᱟᱭ ᱫᱚᱦᱚ ᱢᱮᱭᱟ᱾ ᱢᱮᱱᱠᱷᱟᱱ ᱟᱨᱦᱚᱸ ᱚᱱᱮᱧ ᱞᱟᱹᱭᱮᱜᱼᱟ ᱵᱟᱨ ᱵᱟᱨ, ᱡᱟᱦᱟᱸ ᱱᱮᱜᱮᱴᱤᱵᱷ ᱮᱱᱟᱨᱡᱤ, ᱡᱟᱦᱟᱸ ᱵᱟᱹᱲᱤᱡ ᱫᱤᱠ ᱠᱟᱱᱟ, ᱛᱮᱦᱮᱧ ᱚᱱᱟ ᱦᱚᱸ ᱵᱚᱸᱜᱟ ᱵᱩᱨᱩ ᱫᱮᱵᱟ ᱥᱮᱵᱟ ᱠᱟᱹᱢᱤ ᱠᱟᱱᱟ᱾ ᱚᱱᱮᱧ ᱞᱟᱹᱭᱮᱜᱼᱟ, ᱱᱟᱭᱠᱮ ᱡᱟᱦᱟᱸ ᱟᱞᱮ ᱱᱟᱭᱠᱮ ᱠᱟᱱᱟᱞᱤᱧ, ᱥᱮ ᱟᱛᱳ ᱚᱲᱟᱜ ᱠᱚᱨᱮ ᱠᱤᱪᱷᱩ ᱠᱤᱪᱷᱩ ᱱᱟᱭᱠᱮ ᱢᱮᱱᱟᱜ ᱠᱚᱣᱟ, ᱵᱷᱟᱜᱮ ᱱᱟᱭᱠᱮ ᱢᱮᱱᱟᱜ ᱠᱚᱜᱮᱭᱟ, ᱢᱮᱱᱠᱷᱟᱱ ᱠᱤᱪᱷᱩ ᱠᱤᱪᱷᱩ ᱚᱡᱷᱟ ᱴᱷᱮᱱ ᱠᱷᱚᱱᱟᱜ ᱡᱟᱦᱟᱸᱭ ᱱᱟᱭᱠᱮ ᱠᱚ ᱛᱤᱸᱜᱩ ᱦᱚᱪᱚ ᱟᱠᱟᱱᱟ, ᱚᱱᱠᱟᱱ ᱛᱟᱱᱛᱨᱤᱠ ᱠᱚ ᱚᱡᱷᱟ ᱴᱷᱮᱱ ᱠᱷᱚᱱᱟᱜ, ᱩᱱᱠᱩ ᱫᱚ ᱦᱟᱸᱜ ᱡᱟᱦᱟᱸ ᱵᱟᱹᱲᱤᱡ ᱵᱚᱸᱜᱟ ᱴᱷᱮᱱ ᱠᱷᱚᱱᱟᱜ, ᱩᱱᱤ ᱱᱟᱭᱠᱮ ᱫᱚ ᱦᱟᱸᱜ ᱵᱟᱹᱲᱤᱡ ᱵᱚᱸᱜᱟ ᱜᱮ ᱥᱮᱵᱟᱭᱮᱫ ᱠᱟᱱᱟᱭ, ᱡᱟᱦᱟᱸ ᱚᱡᱷᱟ ᱠᱷᱚᱱᱟᱜ ᱵᱟᱲᱟᱭ ᱟᱠᱟᱫᱼᱟ᱾ ᱢᱮᱱᱠᱷᱟᱱ ᱡᱟᱦᱟᱸ ᱵᱚᱸᱜᱟ ᱵᱩᱨᱩ ᱢᱮᱱᱟᱜ ᱠᱚᱣᱟ, ᱮᱱᱟᱝ ᱦᱚᱸᱠᱚ ᱛᱟᱦᱮᱸ ᱠᱟᱱᱟ, ᱱᱤᱛ ᱦᱚᱸ ᱢᱮᱱᱟᱜ ᱠᱚᱣᱟ, ᱡᱟᱦᱟᱸ ᱵᱷᱟᱜᱮ ᱵᱚᱸᱜᱟ, ᱫᱷᱚᱨᱚᱢ ᱵᱚᱸᱜᱟ, ᱡᱟᱦᱟᱸ ᱟᱵᱚ ᱵᱷᱟᱜᱮ ᱰᱟᱦᱟᱨ ᱛᱮᱠᱚ ᱰᱟᱨᱦᱟᱣ ᱵᱚᱱᱟ ᱮᱵᱚᱝ ᱵᱷᱟᱜᱮ ᱟᱹᱨᱤᱪᱟᱹᱞᱤ, ᱢᱟᱹᱱᱢᱤ ᱞᱮᱠᱟ ᱢᱟᱹᱱᱢᱤ ᱠᱚ ᱵᱮᱱᱟᱣ ᱫᱚᱦᱚ ᱵᱚᱱᱟ ᱠᱚ᱾ ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱚᱜᱼᱟ ᱵᱚᱱ, ᱟᱵᱚ ᱵᱚᱱ ᱵᱚᱸᱜᱟ ᱵᱩᱨᱩᱭ ᱢᱟ, ᱪᱮᱫᱟᱜ ᱵᱟᱝ? ᱟᱵᱚᱣᱟᱜ ᱵᱚᱸᱜᱟ ᱵᱩᱨᱩ ᱫᱚᱨᱠᱟᱨ ᱠᱟᱱᱟ, ᱠᱟᱨᱚᱱ ᱵᱚᱸᱜᱟ ᱵᱩᱨᱩ ᱫᱚ ᱢᱤᱫᱴᱮᱱ ᱜᱟᱨᱡᱮᱱ ᱞᱮᱠᱟ ᱠᱟᱱ ᱛᱟᱵᱚᱱᱟ ᱠᱚ, ᱡᱟᱦᱟᱸᱭ ᱴᱷᱮᱱ ᱟᱵᱚ ᱮᱲᱮ ᱠᱟᱛᱷᱟ ᱵᱟᱵᱚᱱ ᱞᱟᱹᱭ ᱫᱟᱲᱮᱭᱟᱜᱼᱟ᱾ ᱟᱭᱳ ᱵᱟᱵᱟ ᱦᱚᱸᱠᱚ ᱮᱲᱮᱭᱮᱫ ᱠᱚᱣᱟ, ᱢᱮᱱᱠᱷᱟᱱ ᱵᱚᱸᱜᱟ ᱵᱩᱨᱩ ᱫᱚ ᱮᱢᱚᱱ ᱢᱤᱫᱴᱮᱡ ᱡᱤᱱᱤᱥ ᱠᱟᱱ ᱛᱟᱵᱚᱱᱟ, ᱮᱢᱚᱱ ᱢᱤᱫᱴᱮᱡ ᱵᱚᱸᱜᱟ ᱩᱯᱨᱩᱢ ᱟᱵᱚ ᱵᱚᱱ ᱧᱟᱢ ᱟᱠᱟᱫᱼᱟ, ᱡᱟᱦᱟᱸ ᱴᱷᱮᱱ ᱮᱲᱮ ᱠᱟᱛᱷᱟ ᱵᱟᱵᱚᱱ ᱞᱟᱹᱭ ᱫᱟᱲᱮᱭᱟᱜᱼᱟ᱾ ᱚᱱᱟ ᱠᱷᱟᱹᱛᱤᱨ ᱟᱵᱚᱣᱟᱜ ᱵᱚᱸᱜᱟ ᱵᱩᱨᱩ ᱫᱚᱨᱠᱟᱨ᱾ ᱢᱮᱱᱠᱷᱟᱱ ᱡᱟᱦᱟᱸ ᱫᱚ ᱵᱟᱹᱲᱤᱡ ᱵᱚᱸᱜᱟ ᱵᱩᱨᱩ, ᱡᱟᱦᱟᱸᱛᱮ ᱮᱴᱟᱜ ᱠᱤᱪᱷᱩ ᱵᱚᱱ ᱥᱮᱬᱟᱭᱟ, ᱟᱸᱫᱷᱟ ᱯᱟᱹᱛᱭᱟᱹᱣ ᱞᱮᱠᱟ ᱵᱚᱱ ᱢᱚᱱᱮᱭᱟ ᱟᱨ ᱚᱱᱟ ᱠᱷᱟᱹᱛᱤᱨ ᱵᱚᱱ ᱠᱨᱟᱭᱤᱢᱟ, ᱚᱱᱟᱴᱟᱜ ᱵᱚᱸᱜᱟ ᱵᱩᱨᱩ ᱟᱞᱚ ᱦᱩᱭᱩᱜ ᱢᱟ ᱢᱮᱱᱛᱮ ᱜᱚᱢᱠᱮᱭ ᱞᱟᱹᱭ ᱦᱚᱪᱚ ᱠᱮᱜᱼᱟ᱾ ᱡᱟᱦᱟᱸ ᱱᱟᱭᱠᱮᱭᱟᱜ ᱵᱚᱸᱜᱟ ᱵᱩᱨᱩ ᱠᱚᱣᱟ, ᱱᱟᱯᱟᱭ ᱱᱟᱭᱠᱮ, ᱵᱮᱥ ᱱᱟᱭᱠᱮ, ᱱᱟᱭᱠᱮ ᱱᱟᱯᱟᱭ ᱠᱮ ᱡᱟᱦᱟᱸᱭ ᱢᱮᱱᱮᱫ, ᱱᱩᱠᱩᱣᱟᱜ ᱵᱚᱸᱜᱟ ᱵᱩᱨᱩ ᱫᱚ ᱥᱚᱨᱮᱥ ᱜᱮᱭᱟ, ᱢᱮᱱᱠᱷᱟᱱ ᱚᱡᱷᱟ ᱜᱩᱨᱩ, ᱛᱟᱱᱛᱨᱤᱠ, ᱡᱳᱛᱤᱥᱤ, ᱱᱩᱠᱩ ᱠᱚᱣᱟᱜ ᱵᱚᱸᱜᱟ ᱵᱩᱨᱩ ᱫᱚ ᱢᱤᱫᱴᱮᱡ ᱟᱸᱫᱷᱟ ᱯᱟᱹᱛᱭᱟᱹᱣ ᱠᱟᱱᱟ ᱟᱨ ᱱᱚᱣᱟ ᱫᱚ ᱟᱞᱚᱵᱚᱱ ᱪᱟᱞᱟᱜ ᱢᱟ, ᱟᱞᱚᱵᱚᱱ ᱰᱟᱨᱦᱟᱜ ᱢᱟ ᱢᱮᱱᱛᱮ ᱜᱚᱢᱠᱮᱭᱟᱜ ᱠᱟᱛᱷᱟ ᱞᱮᱠᱟᱛᱮ ᱵᱟᱲᱟᱭᱮᱱᱟ᱾